1, 2, 3᱾ ᱢᱟ ᱦᱤᱡᱩᱜ ᱵᱤᱱ᱾ ᱜᱚᱲᱟ ᱦᱤᱡᱩᱜ ᱢᱮ, ᱨᱚᱲ ᱢᱮ᱾ ᱦᱤᱡᱩᱜ ᱵᱤᱱ᱾ ᱟᱢ ᱴᱷᱮᱱ ᱫᱚᱠᱛᱟ ᱢᱮᱱᱟᱜᱼᱟ ᱪᱮ? ᱦᱳᱭ, ᱢᱮᱱᱟᱜᱼᱟ᱾ ᱢᱚᱡᱟ ᱚᱰᱚᱠ ᱢᱮ, ᱡᱮᱢᱚᱱ᱾ ᱢᱟᱲᱟᱝ ᱨᱮᱜᱮ ᱯᱚᱠᱮᱴ ᱵᱤᱱ᱾ ᱵᱟᱥ, ᱫᱚᱠᱛᱟ ᱢᱮᱱᱟᱜᱼᱟ ᱪᱮ? ᱦᱳᱭ᱾ ᱡᱚᱢᱟᱹᱧ ᱫᱚ᱾ ᱢᱟ᱾ ᱦᱳᱭ, ᱢᱮᱱᱟᱜᱼᱟ, ᱟᱫᱚᱢ ᱡᱚᱢᱟ? ᱦᱳᱭ᱾ ᱢᱟ᱾ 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 ᱢᱟ, ᱠᱚᱴᱟ ᱢᱮ᱾ ᱜᱩᱰᱨᱩ, ᱤᱧ ᱦᱚᱸ ᱯᱟᱹᱣᱨᱟᱹ ᱧᱩ ᱥᱟᱱᱟᱧ ᱠᱟᱱᱟ᱾ ᱢᱟ᱾ ᱠᱚᱴᱟ ᱢᱮ᱾ ᱜᱩᱰᱨᱩ, ᱯᱟᱹᱣᱨᱟᱹ ᱧᱩ ᱥᱟᱱᱟᱧ ᱠᱟᱱᱟ᱾ ᱠᱚᱴᱟ ᱢᱮ᱾ ᱜᱩᱰᱨᱩ, ᱤᱧ ᱢᱟ ᱯᱟᱹᱣᱨᱟᱹ ᱧᱩ ᱥᱟᱱᱟᱧ ᱠᱟᱱᱟ᱾ ᱢᱟ, ᱨᱚᱲ ᱢᱮ᱾ ᱜᱩᱰᱨᱩ, ᱤᱧ ᱦᱚᱸ ᱯᱟᱹᱣᱨᱟᱹ ᱧᱩ ᱥᱟᱱᱟᱧ ᱠᱟᱱᱟ᱾ ᱤᱧ ᱦᱚᱸ ᱧᱩ ᱥᱟᱱᱟᱧ ᱠᱟᱱ ᱜᱮᱭᱟ᱾ ᱜᱩᱰᱨᱩ, ᱚᱠᱟᱨᱮ ᱯᱩᱭᱥᱟᱹ ᱞᱟᱝ ᱧᱟᱢᱟ? ᱚᱱᱟ ᱜᱮᱛᱚ ᱭᱟ᱾ ᱦᱮᱸ, ᱥᱩᱱᱤᱞ, ᱢᱤᱫᱴᱟᱝ ᱞᱟᱝ ᱠᱟᱹᱢᱤᱭᱟ᱾ ᱢᱟ᱾ ᱪᱮᱫ ᱭᱟ ᱞᱟᱝ ᱠᱟᱹᱢᱤᱭᱟ? ᱢᱟ, ᱨᱚᱲ ᱢᱮ᱾ ᱪᱮᱫ ᱭᱟ ᱞᱟᱝ ᱠᱟᱹᱢᱤᱭᱟ? ᱞᱟᱸᱫᱟ ᱟᱞᱚᱢ ᱞᱟᱸᱫᱟᱭᱟ᱾ ᱟᱨ ᱫᱚᱲᱦᱟ ᱢᱟ᱾ ᱦᱮᱭ, ᱟᱢ ᱫᱚ ᱟᱢ ᱵᱟᱵᱟ ᱯᱚᱠᱮᱴ ᱨᱮ ᱯᱩᱭᱥᱟᱹ ᱧᱟᱢᱟ ᱟᱨ ᱤᱧ ᱫᱚ ᱤᱧ ᱵᱟᱵᱟ ᱯᱚᱠᱮᱴ ᱨᱮ ᱯᱩᱭᱥᱟᱹᱧ ᱧᱟᱢᱟ᱾ ᱵᱟ, ᱢᱟᱥᱮ ᱨᱚᱲ ᱢᱮ᱾ ᱦᱳᱭᱟ, ᱚᱱᱠᱟ ᱜᱮᱞᱟᱝ ᱠᱟᱹᱢᱤᱭᱟ᱾ ᱨᱚᱲ ᱢᱮ᱾ ᱦᱳᱭᱟ, ᱚᱱᱠᱟ ᱜᱮᱞᱟᱝ ᱠᱟᱹᱢᱤᱭᱟ᱾ ᱢᱟ, ᱨᱚᱲ ᱵᱮᱱ᱾ ᱦᱳᱭ, ᱛᱮᱦᱮᱧ ᱫᱚ ᱥᱠᱩᱞ, ᱢᱟ᱾ ᱦᱳᱭ, ᱛᱮᱦᱮᱧ ᱫᱚ ᱥᱠᱩᱞ ᱫᱚᱞᱟᱝ ᱵᱟᱝᱟ, ᱯᱩᱭᱥᱟᱹ ᱞᱟᱝ ᱯᱟᱱᱛᱮᱭᱟ᱾ ᱢᱟᱥᱮ ᱨᱚᱲ ᱢᱮ᱾ ᱦᱮᱭ, ᱛᱮᱦᱮᱧ ᱫᱚ ᱥᱠᱩᱞ ᱫᱚ ᱞᱟᱝ ᱵᱟᱝᱟ, ᱯᱩᱭᱥᱟᱹ ᱞᱟᱝ ᱯᱟᱱᱛᱮᱭᱟ᱾ ᱢᱟᱥᱮ ᱨᱚᱲ ᱢᱮ᱾ ᱪᱚᱞ, ᱛᱮᱦᱮᱧ ᱫᱚ ᱥᱠᱩᱞ ᱫᱚᱞᱟᱝ ᱵᱟᱝᱟ᱾ ᱦᱳᱭ, ᱫᱮᱞᱟ ᱛᱚᱵᱮ ᱚᱲᱟᱜ ᱨᱮ᱾ ᱢᱟ᱾ ᱪᱚᱞᱚ ᱛᱚᱵᱮ, ᱛᱮᱦᱮᱧ ᱫᱚ ᱥᱠᱩᱞ ᱫᱚᱞᱟᱝ ᱵᱟᱝᱟ, ᱨᱩᱣᱟᱹᱲ ᱞᱮᱱ ᱜᱮᱞᱟᱝ᱾ ᱫᱮᱞᱟ᱾ ᱢᱟ, ᱨᱚᱲ ᱢᱮ᱾ ᱪᱚᱞᱚ ᱛᱚᱵᱮ, ᱛᱮᱦᱮᱧ ᱫᱚ ᱥᱠᱩᱞ ᱫᱚᱞᱟᱝ ᱵᱟᱝᱟ, ᱚᱲᱟᱜ ᱞᱟᱝ ᱨᱩᱣᱟᱹᱲ ᱞᱮᱱ ᱜᱮ᱾ ᱦᱳᱭ, ᱪᱚᱞᱚ᱾ ᱢᱟ, ᱠᱷᱩᱞᱟᱹᱣ ᱢᱮ᱾ ᱩᱱᱟᱹᱜ ᱠᱷᱩᱞᱟᱹ ᱠᱚ ᱦᱟᱹᱵᱤᱡ ᱫᱚ ᱵᱟᱝ ᱨᱮᱦᱚᱸ ᱜᱮ ᱱᱚᱰᱮ ᱫᱩᱞ ᱜᱮ ᱟᱹᱵᱤᱱ ᱫᱚ ᱧᱮᱞ ᱦᱳᱭ, ᱦᱟᱯᱮ ᱥᱮ ᱱᱟᱦᱟᱜ ᱜᱟᱱᱚᱜᱼᱟ, ᱚᱱᱟ ᱠᱟᱹᱴᱤᱭᱟᱵᱚ ᱱᱟᱦᱟᱜ, ᱠᱷᱩᱞᱟᱹ ᱠᱟᱜ ᱵᱚ, ᱤᱫᱤ ᱠᱟᱜ ᱵᱚ᱾ ᱢᱟ, ᱠᱷᱩᱞᱟᱹᱣ ᱢᱮ᱾ ᱢᱟ᱾ ᱢᱟ᱾ ᱢᱟ ᱞᱟᱝ ᱪᱚᱭᱮᱥ ᱧᱚᱜᱟ᱾ ᱢᱟ᱾ ᱢᱤᱫ ᱫᱷᱟᱣ ᱛᱮ ᱵᱟᱹᱵᱤᱱ ᱨᱟᱠᱟᱵ ᱞᱮ, ᱫᱚᱦᱚ ᱞᱮᱵᱤᱱ ᱫᱚᱦᱲᱟ᱾ ᱥᱟᱵ ᱠᱷᱚᱱᱟᱜ ᱤᱫᱤ ᱵᱤᱱ, ᱥᱟᱵ᱾ ᱢᱟ, ᱥᱟᱵ ᱴᱷᱤᱠ ᱵᱤᱱ, ᱥᱟᱵ ᱠᱟᱜ ᱵᱤᱱ᱾ ᱢᱟ᱾ ᱵᱮ, ᱢᱟ ᱞᱟᱝ ᱪᱚᱭᱮᱥ ᱧᱚᱜᱟ᱾ ᱪᱚᱭᱮᱥ᱾ ᱦᱚᱸ, ᱦᱚᱸ᱾ ᱵᱟᱥ᱾ ᱢᱟ᱾ ᱪᱮᱥ᱾ ᱦᱮᱴ! ᱚᱠᱚᱭ ᱠᱟᱨ ᱪᱟᱞᱟᱜ ᱠᱟᱱᱟ? ᱱᱩᱭ ᱠᱟᱞᱠᱟᱞᱟᱜ ᱠᱟᱱᱟ᱾ ᱟᱫᱷᱟ ᱧᱚᱜ ᱠᱟᱛᱮ ᱫᱚᱦᱚᱭ ᱵᱤᱱ ᱟᱨ ᱪᱟᱠᱷᱱᱟ ᱡᱚᱢ ᱧᱚᱜ ᱵᱤᱱ᱾ ᱟᱯᱮ ᱯᱟᱹᱪᱷᱞᱟᱹ ᱧᱚᱜᱚᱜ ᱯᱮ᱾ ᱱᱩᱠᱩ ᱜᱤᱫᱽᱨᱟᱹ ᱠᱚ ᱱᱟᱜ ᱡᱚᱛᱚ ᱠᱚ ᱪᱮᱫᱟ᱾ ᱚᱠᱚᱭ ᱦᱚᱸ ᱯᱟᱹᱨᱣᱟᱹ ᱟᱞᱚᱯᱮ ᱧᱩᱭᱟ, ᱦᱳᱭ᱾ ᱱᱚᱣᱟ ᱯᱷᱤᱞᱢ ᱱᱟᱜ ᱧᱮᱞ ᱯᱮ, ᱪᱮᱫ ᱞᱮᱠᱟ ᱱᱩᱠᱤᱱ ᱱᱟᱜ ᱠᱚ ᱠᱟᱹᱲᱟᱹᱭ ᱠᱤᱱᱟ᱾ ᱦᱮᱸ᱾ ᱟᱪᱪᱷᱟ, ᱢᱟᱱᱮ ᱪᱮᱥ ᱠᱮᱜᱼᱟ ᱪᱤᱠᱤᱱ, ᱦᱮᱸ? ᱟᱨ ᱫᱚᱦᱲᱟ ᱦᱟᱯᱮ ᱯᱮ᱾ ᱢᱟ, ᱞᱟᱛᱟᱨ ᱠᱷᱚᱱ᱾ ᱪᱮᱥ ᱠᱷᱮᱞᱟ ᱠᱷᱚᱱᱟᱜ᱾ ᱦᱟᱯᱮ, ᱦᱮᱸ᱾ ᱦᱟᱱᱛᱮ ᱵᱤᱱ᱾ ᱦᱮᱸ, ᱫᱚᱦᱚᱭ ᱵᱤᱱ᱾ ᱚᱱᱟ ᱞᱮᱸᱜᱟ ᱛᱤ ᱛᱮ ᱥᱟᱵ ᱵᱤᱱ ᱚᱱᱟ ᱫᱚ ᱱᱟᱦᱟᱜ, ᱦᱮᱸ? ᱟᱨ ᱪᱟᱠᱷᱱᱟ ᱡᱚᱢ ᱵᱤᱱ᱾ ᱦᱟᱯᱮ᱾ ᱱᱚᱰᱮ ᱠᱷᱚᱱ ᱟᱬᱜᱚᱭ ᱵᱤᱱ, ᱟᱫᱚ ᱞᱮᱸᱜᱟ ᱛᱤ ᱛᱮ ᱥᱟᱵ ᱵᱤᱱ, ᱟᱫᱚ ᱪᱟᱠᱷᱱᱟ ᱡᱚᱢ ᱵᱤᱱ, ᱦᱮᱸ? ᱟᱨ ᱡᱚᱢ ᱩᱛᱟᱹᱨ ᱵᱤᱱ ᱱᱟᱦᱟᱜ ᱪᱟᱱᱟᱪᱩᱨ ᱫᱚ, ᱦᱳᱭ᱾ ᱱᱤᱛᱚᱝ ᱫᱚ ᱚᱱᱟ ᱟᱹᱰᱤ ᱛᱟᱡᱟᱭᱟ ᱵᱩᱡᱷᱟᱹᱜ ᱠᱟᱱ ᱫᱚ, ᱚᱱᱠᱟ ᱢᱮᱱ ᱢᱮ, ᱦᱮᱸ? ᱚᱠᱚᱭ, ᱤᱧ? ᱦᱳᱭ, ᱡᱚᱢ, ᱡᱚᱢ, ᱡᱚᱢ ᱧᱚᱜ ᱠᱟᱛᱮᱫ ᱱᱤᱛᱚᱝ ᱱᱟᱦᱟᱜ ᱧᱩ ᱧᱚᱜ ᱢᱮ, ᱦᱳᱭ᱾ ᱦᱟᱯᱮ, ᱦᱮᱸ, ᱱᱤᱛᱚᱝ ᱫᱚ ᱧᱩ ᱧᱚᱜ ᱢᱮ, ᱟᱫᱚ ᱢᱮᱱ ᱢᱮ, ᱟᱹᱰᱤ ᱛᱟᱡᱟᱭᱟ ᱵᱩᱡᱷᱟᱹᱜ ᱠᱟᱱ ᱫᱚ᱾ ᱦᱟᱯᱮ, ᱦᱟᱯᱮ᱾ ᱱᱚᱝᱠᱟ ᱫᱷᱟᱨᱟ ᱠᱟᱛᱮ ᱧᱩᱭ ᱢᱮ᱾ ᱱᱚᱝᱠᱟ? ᱦᱳᱭ, ᱟᱨ ᱱᱚᱝᱠᱟᱜ ᱠᱟᱱ ᱜᱮᱭᱟ᱾ ᱱᱤᱝᱠᱟᱹ ᱧᱚᱜ ᱢᱮ᱾ ᱟᱨ ᱥᱚᱸᱜᱮ ᱫᱚ ᱟᱞᱚᱢ ᱚᱪᱚᱜ ᱨᱩᱣᱟᱹᱲᱟ, ᱧᱩ ᱧᱚᱜ, ᱫᱟᱜ ᱫᱚ ᱧᱩ ᱧᱚᱜ ᱢᱮ᱾ ᱦᱮᱸ᱾ ᱟᱫᱚ ᱚᱪᱚᱜ ᱠᱟᱛᱮ ᱢᱮᱱ ᱢᱮ, ᱟᱹᱰᱤ ᱛᱟᱡᱟᱭᱟ ᱵᱩᱡᱷᱟᱹᱜ᱾ ᱚᱸᱰᱮ ᱵᱷᱤᱲᱟᱹᱣ ᱠᱟᱜ ᱢᱮ ᱱᱚᱝᱠᱟ᱾ ᱵᱟᱴᱮᱱ᱾ ᱵᱟᱪᱚ, ᱵᱟᱛᱤ ᱠᱟᱨᱛᱟ ᱦᱮ᱾ ᱟᱞᱚᱯᱮ ᱨᱚᱲᱟ᱾ ᱱᱟᱦᱟᱜ ᱮ ᱨᱚᱲ ᱜᱮᱭᱟ ᱱᱟᱦᱟᱜ ᱩᱱᱤ ᱜᱤᱫᱽᱨᱟᱹ᱾ ᱢᱟ᱾ ᱟᱹᱰᱤ ᱠᱟᱡᱟᱠ ᱵᱩᱡᱷᱟᱹᱜ ᱠᱟᱱ ᱫᱚ᱾ ᱥᱟᱹᱨᱤ ᱜᱮᱭᱟ ᱜᱩᱰᱨᱩ᱾ ᱢᱟ᱾ ᱢᱟ ᱨᱚᱲ ᱢᱮ, ᱢᱟ᱾ ᱛᱚᱵᱮ ᱡᱤᱞ ᱥᱟᱞᱟᱜ ᱠᱷᱚᱱ ᱟᱹᱰᱤ ᱢᱚᱡᱟᱭᱮᱱᱟ ᱵᱩᱡᱷᱟᱹᱣ ᱠᱚᱜᱼᱟ ᱭᱟ᱾ ᱢᱟ᱾ ᱥᱟᱹᱨᱤᱜᱮ, ᱡᱤᱞ ᱥᱟᱞᱟᱜ ᱫᱚ ᱟᱨ ᱢᱤᱫ ᱫᱤᱱ ᱞᱟᱝ ᱧᱩᱭᱟ᱾ ᱢᱟ᱾ ᱮᱞᱟ ᱜᱩᱰᱨᱩ, ᱟᱫᱚ ᱯᱩᱭᱥᱟᱹ ᱚᱠᱟᱨᱮ ᱞᱟᱝ ᱧᱟᱢᱟ? ᱛᱮᱦᱮᱧ ᱡᱟᱦᱟᱸ ᱞᱮᱠᱟ ᱞᱟᱝ ᱧᱟᱢ ᱠᱟᱜᱼᱟ, ᱚᱱᱠᱟ ᱜᱮᱞᱟᱝ ᱧᱟᱢᱟ᱾ ᱢᱟ᱾ ᱫᱮᱭᱟ, ᱟᱨ ᱠᱟᱹᱡ ᱞᱟᱝ ᱧᱩ ᱧᱚᱜᱟ᱾ ᱤᱭᱟᱹ ᱵᱤᱱ᱾ ᱪᱟᱠᱷᱱᱟ ᱡᱚᱢ ᱵᱤᱱ᱾ ᱪᱟᱠᱷᱱᱟ ᱡᱚᱢ, ᱟᱞᱚᱯᱮ ᱨᱚᱲᱟ, ᱦᱮᱸ᱾ ᱧᱩ ᱤᱫᱤ ᱵᱤᱱ᱾ ᱢᱟ᱾ ᱭᱟ ᱥᱩᱱᱤ, ᱵᱚᱦᱚᱜ ᱠᱚ ᱟᱹᱪᱩᱨ ᱟᱹᱪᱩᱨ ᱜᱮᱧ ᱵᱩᱡᱷᱟᱹᱣᱮᱫ ᱫᱚ᱾ ᱤᱧ ᱦᱚᱸᱭᱟ ᱟᱹᱪᱩᱨ ᱟᱹᱪᱩᱨ ᱜᱤᱧ ᱵᱩᱡᱷᱟᱹᱣᱮᱫᱼᱟ, ᱢᱮᱱ ᱢᱮ᱾ ᱤᱧ ᱦᱚᱸ ᱟᱹᱪᱩᱨ ᱟᱹᱪᱩᱨ ᱜᱤᱧ ᱩᱱᱟᱹᱜ ᱯᱚ ᱫᱚ ᱟᱞᱚᱢ ᱟᱹᱪᱩᱨᱚᱜᱼᱟ᱾ ᱱᱚᱝᱠᱟ, ᱤᱧ ᱦᱚᱸᱭᱟ ᱟᱹᱪᱩᱨ ᱟᱹᱪᱩᱨ ᱜᱤᱧ ᱵᱩᱡᱷᱟᱹᱣᱮᱫᱼᱟ᱾ ᱤᱧ ᱦᱚᱸ ᱟᱹᱪᱩᱨ ᱟᱹᱪᱩᱨ ᱜᱤᱧ ᱵᱩᱡᱷᱟᱹᱣᱮᱫᱼᱟ᱾ ᱧᱩ ᱤᱫᱤ ᱜᱚᱫ ᱮᱱᱟ ᱵᱟᱥ᱾ ᱥᱚᱲᱟ, ᱱᱚᱰᱮ ᱫᱚ ᱱᱚᱜᱼᱚ ᱱᱚᱣᱟ ᱵᱤᱱ ᱠᱟᱹᱢᱤ ᱠᱟᱱᱟ ᱢᱟᱪᱷᱟ᱾ ᱟᱪᱪᱷᱟ, ᱟᱪᱪᱷᱟ, ᱦᱮᱸ᱾ ᱛᱤᱱᱟᱹᱜ ᱫᱷᱟᱹᱨᱤᱡ ᱟᱨ ᱪᱮᱫ ᱠᱚ ᱱᱟᱦᱟᱜ, ᱦᱮᱸ? ᱵᱟᱨᱮᱱᱟᱜ ᱥᱤᱱ ᱫᱚ ᱟᱨ ᱤᱱᱟᱹᱜᱮ᱾ ᱟᱹᱵᱤᱱ ᱮ, ᱥᱩᱱᱤᱞ, ᱥᱩᱱᱤᱞ᱾ ᱮ, ᱜᱩᱰᱨᱩ, ᱱᱚᱰᱮ ᱪᱟ ᱥᱠᱩᱞ᱾ ᱵᱮᱨᱮᱫ ᱵᱮᱱ᱾ ᱵᱚᱫᱢᱟᱥ ᱜᱤᱫᱽᱨᱟᱹ, ᱥᱠᱩᱞ ᱧᱩᱛᱩᱢ ᱚᱰᱚᱠ ᱠᱟᱛᱮ ᱟᱹᱵᱤᱱ ᱫᱚ ᱱᱚᱰᱮ ᱵᱤᱱ, ᱟᱨ ᱱᱟᱣᱟ ᱠᱚ ᱧᱮᱞ ᱢᱮᱥᱮ᱾ ᱱᱚᱣᱟ ᱪᱮᱫ ᱵᱤᱱ ᱠᱟᱹᱢᱤ ᱠᱟᱱᱟ? ᱵᱚᱫᱢᱟᱥ ᱜᱤᱫᱽᱨᱟᱹ, ᱵᱚᱫᱢᱟᱥ ᱜᱤᱫᱽᱨᱟᱹ᱾ ᱟᱫᱚ ᱫᱤᱱ ᱦᱤᱞᱳᱜ ᱜᱮ ᱥᱠᱩᱞ ᱜᱮ ᱵᱟᱹᱠᱤᱱ ᱪᱟᱞᱟᱜᱼᱟ ᱜᱟᱛᱮ᱾ ᱯᱩᱨᱟᱹ ᱠᱤᱱ ᱵᱩᱞ ᱟᱠᱟᱱᱟ᱾ ᱜᱤᱰᱤ ᱠᱟᱜᱼᱟ᱾ ᱜᱤᱞᱟᱹᱥ ᱫᱚ ᱜᱤᱰᱤ ᱵᱤᱱ᱾ ᱱᱚᱣᱟ ᱫᱚ ᱫᱚᱦᱲᱟ ᱵᱚ ᱤᱫᱤᱭᱟ, ᱦᱮᱸ᱾ ᱢᱟ᱾ ᱪᱮᱞᱮᱭᱟ ᱜᱩᱰᱨᱩ, ᱥᱠᱩᱞ ᱧᱩᱛᱩᱢ ᱚᱰᱚᱠ ᱠᱟᱱ ᱱᱚᱜᱼᱚ ᱱᱚᱰᱮᱢ᱾ ᱢᱟ᱾ ᱪᱮᱞᱮᱭᱟ ᱜᱩᱰᱨᱩ, ᱱᱚᱜᱼᱚ ᱱᱚᱰᱮᱢ ᱚᱞᱚᱜ ᱠᱟᱱᱟ ᱵᱟᱝ? ᱢᱟ᱾ ᱥᱠᱩᱞ ᱧᱩᱛᱩᱢ ᱚᱰᱚᱠ ᱠᱟᱛᱮ ᱱᱚᱣᱟ ᱫᱟᱨᱮ ᱵᱩᱴᱟᱹ ᱨᱮ ᱯᱟᱹᱨᱣᱟᱹᱢ ᱧᱩᱧᱩ ᱠᱟᱱᱟ ᱵᱟᱪᱮᱭᱟ? ᱢᱟ᱾ ᱫᱟᱞ ᱫᱟᱞ ᱛᱮᱞᱟᱝ ᱫᱟᱞ ᱜᱚᱡ ᱢᱮᱭᱟ ᱜᱤᱫᱽᱨᱟᱹ, ᱵᱩᱡᱷᱟᱹᱣ ᱟᱢ? ᱦᱮᱸ᱾ ᱞᱟᱛᱟᱨ ᱠᱷᱚᱱ ᱮᱦᱚᱵ ᱠᱟᱛᱮ, ᱦᱮᱸ᱾ ᱢᱟ ᱮᱦᱚᱵ ᱢᱮ᱾ ᱵᱟᱵᱟ, ᱟᱢ ᱜᱮᱛᱚᱢ ᱢᱮᱱ ᱞᱮᱜᱼᱟ᱾ ᱦᱟᱯᱮ, ᱪᱮᱫ ᱟᱨᱤᱧ ᱚᱞᱚᱜᱼᱟ? ᱢᱟ᱾ ᱵᱟᱵᱟ, ᱪᱮᱫ ᱟᱨᱤᱧ ᱚᱞᱚᱜᱼᱟ? ᱢᱟ᱾ ᱟᱢ ᱜᱮᱛᱚᱢ ᱢᱤᱛᱟᱹᱧ ᱠᱟᱱᱟ᱾ ᱤᱧ ᱵᱟᱝ ᱚᱞ ᱠᱟᱛᱮ ᱨᱮᱦᱚᱸᱧ ᱟᱪᱪᱷᱟ, ᱟᱞᱚᱯᱮ ᱠᱟᱞᱠᱟᱞᱟᱜᱼᱟ ᱛᱟᱵᱚ, ᱦᱮᱸ? ᱢᱟ, ᱤᱱᱟᱹᱜ ᱨᱚᱲ ᱢᱮ ᱢᱟᱥᱮ᱾ ᱵᱟᱵᱟ, ᱟᱢ ᱜᱮᱛᱚᱢ ᱢᱤᱛᱟᱹᱧ ᱠᱟᱱᱟ, ᱵᱤᱱᱟᱹ ᱚᱞ ᱛᱮᱞᱮ ᱟᱹᱥᱩᱞᱮᱫ ᱯᱮᱭᱟ᱾ ᱤᱧ ᱵᱟᱝ ᱚᱞ ᱠᱟᱛᱮ ᱨᱮᱦᱚᱸ ᱛᱟᱱᱟ, ᱟᱢ ᱮᱴᱟᱜ ᱱᱟ᱾ ᱤᱧ ᱦᱟᱯᱮ᱾ ᱦᱳᱭ᱾ ᱤᱧ ᱵᱟᱝ ᱚᱞ ᱠᱟᱛᱮ ᱨᱮᱦᱚᱸᱧ ᱟᱹᱥᱩᱞ ᱫᱟᱲᱮᱭᱟᱯᱮ ᱠᱟᱱ ᱜᱮᱭᱟ᱾ ᱤᱧ ᱵᱟᱝ ᱚᱞ ᱠᱟᱛᱮ ᱨᱮᱦᱚᱸᱧ ᱟᱹᱥᱩᱞ ᱫᱟᱲᱮᱭᱟᱯᱮ ᱠᱟᱱ ᱜᱮᱭᱟ᱾ ᱵᱟᱥ᱾ ᱱᱚᱝᱠᱟ ᱨᱮ ᱥᱮᱬᱟ ᱠᱟᱛᱮᱢ ᱟᱹᱥᱩᱞᱚᱜᱼᱟ, ᱦᱮᱸ? ᱵᱟᱥ, ᱟᱨ ᱫᱚᱲᱦᱟ ᱨᱚᱲ ᱢᱮ᱾ ᱱᱚᱝᱠᱟ ᱨᱮ ᱥᱮᱬᱟ ᱠᱟᱛᱮᱢ ᱟᱹᱥᱩᱞᱚᱜᱼᱟ, ᱵᱟᱪᱪᱟ? ᱪᱮᱫᱟᱜ ᱤᱧ ᱚᱞᱚᱜᱼᱟ ᱵᱟ? ᱵᱟᱝᱟ, ᱟᱨ ᱤᱧ ᱪᱮᱫᱟᱜ ᱤᱧ ᱚᱞᱚᱜᱼᱟ ᱵᱟ? ᱟᱨ ᱤᱧ ᱪᱮᱫᱟᱜ ᱤᱧ ᱚᱞᱚᱜᱼᱟ ᱵᱟ? ᱢᱟ᱾ ᱟᱨ ᱤᱧ ᱪᱮᱫᱟᱜ ᱤᱧ ᱚᱞᱚᱜᱼᱟ ᱵᱟ? ᱢᱟ᱾ ᱟᱨ ᱤᱧ ᱪᱮᱫᱟᱜ ᱤᱧ ᱚᱞᱚᱜᱼᱟ ᱵᱟ? ᱵᱟ, ᱢᱟ᱾ ᱟᱨ ᱤᱧ ᱪᱮᱫᱟᱜ ᱤᱧ ᱚᱞᱚᱜᱼᱟ ᱵᱟ? ᱨᱚᱲ ᱢᱮ ᱢᱟ᱾ ᱟᱨ ᱤᱧ ᱪᱮᱫᱟᱜ ᱤᱧ ᱚᱞᱚᱜᱼᱟ ᱵᱟ? ᱵᱟ᱾ ᱚᱱ ᱱᱟ, ᱦᱮᱸ? ᱟᱞᱚᱯᱮ ᱠᱟᱞᱠᱟᱞᱟᱜ ᱛᱟᱵᱚ᱾ ᱱᱚᱣᱟ ᱫᱚ ᱛᱟᱦᱞᱮ ᱢᱩᱪᱟᱹᱫ ᱥᱩᱴᱤᱝ ᱠᱟᱱᱟ᱾ ᱥᱟᱹᱨᱤᱜᱮ, ᱟᱞᱟᱝ ᱜᱮ ᱟᱹᱰᱤ ᱵᱟᱹᱲᱤᱡ ᱞᱟᱝ ᱠᱟᱹᱢᱤ ᱟᱠᱟᱜᱼᱟ᱾ ᱟᱞᱟᱝ ᱞᱟᱝ ᱧᱩᱭᱮᱫ ᱛᱮᱜᱮ ᱱᱩᱠᱤᱱ ᱜᱤᱫᱽᱨᱟᱹ ᱦᱚᱸᱠᱤᱱ ᱪᱮᱫ ᱮᱱᱟ ᱟᱨ ᱱᱚᱜᱼᱚ ᱱᱚᱝᱠᱟ ᱠᱤᱱ ᱰᱟᱢᱟᱰᱳᱞ ᱩᱛᱟᱹᱨ ᱮᱱᱟ᱾ ᱢᱟ, ᱟᱨ ᱪᱮᱫ ᱠᱚ ᱦᱩᱱᱟᱹᱝ ᱨᱚᱲᱟ ᱱᱩᱠᱤᱱ? ᱥᱟᱹᱨᱤᱜᱮ, ᱛᱮᱦᱮᱧ ᱠᱷᱚᱱᱟᱜ ᱟᱞᱟᱝ ᱧᱩ ᱞᱟᱝ ᱵᱟᱹᱜᱤᱭᱟ ᱟᱨ ᱱᱩᱠᱤᱱ ᱜᱤᱫᱽᱨᱟᱹ ᱞᱟᱝ ᱚᱞ ᱦᱚᱪᱚ ᱠᱤᱱᱟ ᱟᱨ ᱥᱮᱬᱟ ᱦᱚᱲ ᱞᱟᱝ ᱵᱮᱱᱟᱣ ᱠᱤᱱᱟ᱾ ᱴᱷᱤᱠ ᱮᱢ ᱢᱮᱱ ᱟᱠᱟᱫᱼᱟ, ᱚᱱᱠᱟ ᱜᱮᱞᱟᱝ ᱠᱟᱹᱢᱤᱭᱟ᱾ ᱟᱹᱠᱤᱱ ᱠᱤᱱ ᱵᱟᱹᱵᱩ ᱛᱮᱦᱮᱧ ᱠᱷᱚᱱ ᱟᱨ ᱵᱟᱝᱟ, ᱱᱩᱠᱤᱱ ᱢᱟᱠᱤᱱ ᱵᱩᱞ ᱟᱠᱟᱱᱟ᱾ ᱦᱮᱸ᱾ ᱱᱩᱠᱤᱱ ᱟᱨ ᱪᱮᱫ ᱠᱤᱱ ᱱᱩᱠᱤᱱ ᱟᱨ ᱚᱱᱟ ᱵᱮᱥ ᱨᱚᱲ ᱫᱚ ᱵᱟᱹᱱᱩᱜ ᱟᱹᱱᱤᱡ᱾ ᱤᱱᱟᱹ ᱛᱟᱭᱚᱢ ᱱᱚᱰᱮ ᱟᱫᱚ ᱱᱚᱣᱟ ᱨᱚᱲ ᱧᱚᱜ ᱢᱮ ᱵᱚᱭᱦᱟ ᱦᱳᱭ, ᱠᱚ᱾ ᱦᱳᱭ᱾ ᱱᱚᱝᱠᱟ ᱫᱚ ᱟᱞᱚᱯᱮ ᱵᱩᱞᱩᱜᱼᱟ᱾ ᱦᱮᱸ, ᱟᱹᱵᱤᱱ ᱫᱚ ᱱᱚᱝᱠᱟ ᱠᱚᱜ ᱵᱤᱱ᱾ ᱵᱟᱝᱟ᱾ ᱵᱟᱝ, ᱱᱤᱛᱚᱜ ᱫᱚ ᱯᱞᱮᱱ ᱛᱮ ᱡᱚᱛᱚ ᱦᱚᱲᱟᱜ᱾ ᱵᱟᱝᱟ, ᱵᱚᱭᱦᱟ ᱠᱚ, ᱱᱚᱝᱠᱟ ᱫᱚ ᱟᱞᱚᱯᱮ ᱵᱩᱞᱩᱜᱼᱟ᱾ ᱟᱯᱮ ᱯᱮ ᱵᱩᱞᱩᱜ, ᱟᱵᱚ ᱵᱚ ᱵᱩᱞᱩᱜ ᱠᱷᱟᱱ ᱟᱵᱚᱨᱮᱱ ᱜᱤᱫᱽᱨᱟᱹ ᱯᱤᱫᱽᱨᱟᱹ ᱦᱚᱸ ᱟᱵᱚ ᱧᱮᱞ ᱛᱮᱠᱚ ᱱᱚᱜᱼᱚᱭ ᱱᱚᱝᱠᱟᱜᱼᱟ᱾ ᱪᱮᱫᱚᱜᱼᱟ᱾ ᱱᱚᱜᱼᱚᱭ ᱱᱚᱝᱠᱟ ᱠᱚ ᱪᱮᱫᱚᱜᱼᱟ᱾ ᱟᱵᱚ ᱡᱟᱦᱟᱱᱟᱜ ᱵᱚ ᱠᱟᱹᱢᱤᱭᱟ, ᱟᱵᱚᱨᱮᱱ ᱜᱤᱫᱽᱨᱟᱹ ᱦᱚᱸ ᱚᱱᱠᱟ ᱜᱮᱠᱚ ᱪᱮᱫᱚᱜᱼᱟ᱾ ᱡᱚᱛᱚ ᱦᱚᱲ ᱢᱤᱢᱤᱫ ᱦᱚᱲ ᱛᱮ᱾ ᱟᱹᱵᱤᱱ ᱜᱮ, ᱟᱹᱵᱤᱱ ᱜᱮ ᱱᱟᱦᱟᱜ ᱢᱮᱱ ᱢᱮ᱾ ᱟᱢ ᱜᱮ ᱢᱮᱱ ᱢᱮ᱾ ᱟᱢ ᱦᱚᱸ ᱢᱮᱱ ᱢᱮ᱾ ᱦᱮᱸ? ᱵᱟᱝ᱾ ᱧᱩ ᱟᱠᱟᱫ ᱫᱚ ᱵᱩᱞ ᱟᱠᱟᱱᱟ᱾ ᱱᱤᱛᱚᱜ ᱫᱚ ᱱᱚᱣᱟ ᱫᱚ ᱱᱟᱦᱟᱜ ᱢᱩᱪᱟᱹᱫ ᱤᱭᱟᱹ ᱠᱟᱱᱟ ᱱᱟᱦᱟᱜ᱾ ᱯᱞᱮᱱ ᱚᱱᱠᱟ ᱜᱮ ᱱᱤᱛᱚᱜ ᱫᱚ ᱱᱟᱦᱟᱜ, ᱱᱚᱣᱟ ᱫᱚ ᱱᱟᱦᱟᱜ ᱚᱸᱰᱮᱱᱟᱜ ᱛᱷᱚᱠ ᱫᱚ ᱵᱟᱝ ᱠᱟᱱᱟ ᱱᱟᱦᱟᱜ, ᱱᱚᱣᱟ ᱫᱚ ᱢᱩᱪᱟᱹᱫ ᱨᱮᱭᱟᱜ᱾ ᱪᱮᱫ ᱞᱮᱠᱟ ᱞᱤᱧ ᱨᱚᱲᱟ? ᱵᱚᱭᱦᱟ ᱠᱚ, ᱥᱟᱱᱟᱢ ᱧᱮᱧᱮᱞᱤᱭᱟᱹ ᱵᱚᱭᱦᱟ ᱠᱚ᱾ ᱟᱭᱳ ᱵᱟᱵᱟ ᱵᱟᱝ ᱧᱩ ᱠᱟᱛᱮ᱾ ᱦᱮᱸ, ᱤᱧ ᱨᱚᱲ ᱯᱩᱨᱟᱹ ᱪᱮ ᱪᱟᱹᱞᱩ ᱟᱠᱟᱱᱟ ᱪᱮ? ᱟᱪᱪᱷᱟ, ᱛᱷᱤᱨ ᱠᱚᱜ ᱢᱮ᱾ ᱵᱚᱭᱦᱟ ᱠᱚ, ᱱᱚᱜᱼᱚᱭ ᱱᱚᱝᱠᱟ ᱟᱹᱞᱤᱧ ᱞᱮᱠᱟ ᱟᱞᱚᱯᱮ ᱜᱟᱹᱞᱛᱤᱭᱟ᱾ ᱟᱵᱚ, ᱦᱤᱲᱤᱧᱮᱫ ᱫᱚᱧ᱾ ᱟᱵᱚ ᱥᱮᱬᱟ ᱦᱚᱲ ᱠᱚ ᱡᱩᱫᱤ ᱵᱚᱱ ᱧᱩᱭᱟ, ᱜᱤᱫᱽᱨᱟᱹ ᱦᱚᱸ ᱚᱱᱟ ᱜᱮᱠᱚ ᱪᱮᱫᱚᱜᱼᱟ᱾ ᱚᱱᱟᱛᱮ ᱟᱵᱚ ᱦᱚᱸ ᱧᱩ ᱵᱚ ᱵᱟᱹᱜᱤᱭᱟ᱾ ᱟᱨ ᱜᱤᱫᱽᱨᱟᱹ ᱯᱤᱫᱽᱨᱟᱹ ᱚᱠᱟ ᱞᱮᱠᱟᱛᱮ ᱵᱚ ᱦᱟᱨᱟ ᱵᱩᱨᱩ ᱠᱚᱣᱟ, ᱵᱩᱜᱤ ᱦᱚᱲ ᱵᱚ ᱵᱮᱱᱟᱣ ᱠᱚᱣᱟ, ᱚᱱᱟ ᱞᱟᱹᱜᱤᱫ ᱵᱚ ᱨᱤᱠᱟᱹᱭᱟ᱾ ᱢᱟ ᱛᱚᱵᱮ ᱡᱚᱦᱟᱨ᱾ ᱡᱚᱦᱟᱨ᱾ ᱴᱷᱤᱠ ᱜᱮᱭᱟ ᱪᱮ? ᱟᱯᱮ ᱜᱩᱰᱨᱩ ᱛᱟᱺᱜᱤ ᱛᱟᱨᱟᱧ ᱢᱮ᱾ ᱫᱮᱞᱟ ᱞᱚᱜᱚᱱ ᱦᱤᱡᱩᱜ ᱢᱮ᱾ ᱫᱚᱥᱛᱟ ᱢᱮᱱᱟᱜᱼᱟ ᱪᱟ? ᱦᱳᱭ, ᱢᱮᱱᱟᱜᱼᱟ᱾ ᱟᱫᱚᱢ ᱡᱚᱢᱟ? ᱦᱳᱭ᱾ ᱜᱩᱰᱨᱩ, ᱤᱧ ᱢᱟ ᱯᱟᱹᱣᱨᱟᱹ ᱧᱩ ᱥᱟᱱᱟᱧ ᱠᱟᱱᱟ᱾ ᱤᱧ ᱦᱚᱸ ᱧᱩ ᱥᱟᱱᱟᱧ ᱠᱟᱱ ᱜᱮᱭᱟ᱾ ᱜᱩᱰᱨᱩ, ᱚᱠᱟᱨᱮ ᱯᱩᱭᱥᱟᱹ ᱞᱟᱝ ᱧᱟᱢᱟ? ᱚᱱᱟ ᱜᱮᱛᱚ ᱭᱟ᱾ ᱮ ᱥᱩᱱᱤᱞ, ᱢᱤᱫᱴᱟᱝ ᱞᱟᱝ ᱠᱟᱹᱢᱤᱭᱟ᱾ ᱪᱮᱫ ᱭᱟᱞᱟᱝ ᱠᱟᱹᱢᱤᱭᱟ? ᱦᱮᱭ, ᱟᱢ ᱫᱚ ᱟᱢ ᱵᱟᱵᱟ ᱯᱚᱠᱮᱴ ᱨᱮ ᱯᱩᱭᱥᱟᱹ ᱧᱟᱢᱟ ᱟᱨ ᱤᱧ ᱫᱚ ᱤᱧ ᱵᱟᱵᱟ ᱯᱚᱠᱮᱴ ᱨᱮ ᱯᱩᱭᱥᱟᱹᱧ ᱧᱟᱢᱟ᱾ ᱦᱳᱭᱟ, ᱚᱱᱠᱟ ᱜᱮᱞᱟᱝ ᱠᱟᱹᱢᱤᱭᱟ᱾ ᱪᱚᱞᱚ ᱛᱚᱵᱮ, ᱛᱮᱦᱮᱧ ᱫᱚ ᱥᱠᱩᱞ ᱫᱚᱞᱟᱝ ᱵᱟᱝᱟ, ᱨᱩᱣᱟᱹᱲ ᱞᱮᱱ ᱜᱮᱞᱟᱝ᱾ ᱦᱳᱭ, ᱪᱚᱞᱚ᱾ ᱛᱚᱵᱮ ᱢᱟᱞᱟᱝ ᱪᱚᱭᱮᱥ ᱧᱚᱜᱟ᱾ ᱭᱮᱥ᱾ ᱛᱚᱵᱮ ᱡᱤᱞ ᱥᱟᱞᱟᱜ ᱠᱷᱚᱱ ᱟᱹᱰᱤ ᱢᱚᱡᱟ ᱮᱱᱟ ᱵᱩᱡᱷᱟᱹᱣ ᱠᱚᱜᱼᱟ ᱭᱟ᱾ ᱥᱟᱹᱨᱤᱜᱮ, ᱡᱤᱞ ᱥᱟᱞᱟᱜ ᱫᱚ ᱟᱨ ᱢᱤᱫ ᱫᱤᱱ ᱞᱟᱝ ᱧᱩᱭᱟ᱾ ᱮᱞᱟ ᱜᱩᱰᱩ, ᱟᱫᱚ ᱯᱩᱭᱥᱟᱹ ᱚᱠᱟ ᱨᱮᱭᱟᱜ ᱞᱟᱝ ᱧᱟᱢᱟ? ᱛᱮᱦᱮᱧ ᱡᱟᱦᱟᱸ ᱞᱮᱠᱟ ᱞᱟᱝ ᱧᱟᱢ ᱠᱟᱜᱼᱟ, ᱚᱱᱠᱟ ᱜᱮᱞᱟᱝ ᱧᱟᱢᱟ᱾ ᱫᱮᱭᱟ, ᱟᱨ ᱠᱟᱹᱡ ᱞᱟᱝ ᱧᱩ ᱧᱚᱜᱟ᱾ ᱭᱟ ᱥᱩᱱᱤᱞ, ᱵᱚᱦᱚᱜ ᱠᱚ ᱟᱹᱪᱩᱨ ᱟᱹᱪᱩᱨ ᱜᱮᱧ ᱵᱩᱡᱷᱟᱹᱣᱮᱫ ᱫᱚ᱾ ᱤᱧ ᱦᱚᱸ ᱟᱹᱪᱩᱨ ᱟᱹᱪᱩᱨ ᱜᱤᱧ ᱵᱩᱡᱷᱟᱹᱣᱮᱫᱼᱟ᱾ ᱮ ᱥᱩᱱᱤᱞ, ᱥᱩᱱᱤᱞ᱾ ᱮ ᱜᱩᱰᱨᱩ, ᱱᱚᱰᱮ ᱪᱟ ᱥᱠᱩᱞ? ᱵᱮᱨᱮᱫ ᱵᱮᱱ᱾ ᱱᱚᱜᱼᱚ ᱱᱚᱰᱮ ᱵᱤᱱ ᱚᱞᱚᱜ ᱠᱟᱱᱟ ᱵᱟᱪᱮᱭᱟ᱾ ᱥᱠᱩᱞ ᱥᱮᱱ ᱵᱟᱹᱜᱤᱭᱟᱛᱮ ᱱᱟᱦᱟᱜ ᱱᱟᱰᱮ ᱠᱤᱱ ᱠᱞᱟᱥ ᱭᱟ, ᱵᱚᱫᱢᱟᱥ ᱜᱤᱫᱽᱨᱟᱹ᱾ ᱵᱚᱫᱢᱟᱥ ᱜᱤᱫᱽᱨᱟᱹ᱾ ᱪᱮᱞᱮᱭᱟ ᱜᱩᱰᱨᱩ, ᱱᱚᱜᱼᱚ ᱱᱚᱰᱮᱢ ᱚᱞᱚᱜ ᱠᱟᱱᱟ ᱵᱟᱝ? ᱥᱠᱩᱞ ᱧᱩᱛᱩᱢ ᱚᱰᱚᱠ ᱠᱟᱛᱮ ᱱᱚᱣᱟ ᱫᱟᱨᱮ ᱵᱩᱴᱟᱹ ᱨᱮ ᱯᱟᱹᱨᱣᱟᱹᱢ ᱧᱩᱧᱩ ᱠᱟᱱᱟ ᱵᱟᱪᱮᱭᱟ? ᱫᱟᱞ ᱫᱟᱞ ᱛᱮᱞᱟᱝ ᱫᱟᱞ ᱜᱚᱡ ᱢᱮᱭᱟ ᱜᱤᱫᱽᱨᱟᱹ, ᱵᱩᱡᱷᱟᱹᱣᱟᱢ? ᱵᱟᱵᱟ, ᱪᱮᱫ ᱟᱨᱤᱧ ᱚᱞᱚᱜᱼᱟ? ᱟᱢ ᱜᱮᱛᱚᱢ ᱢᱤᱛᱟᱹᱧ ᱠᱟᱱᱟ, ᱵᱟᱝ ᱚᱞ ᱠᱟᱛᱮ ᱨᱮᱦᱚᱸᱧ ᱟᱹᱥᱩᱞ ᱫᱟᱲᱮᱭᱟᱯᱮ ᱠᱟᱱ ᱜᱮᱭᱟ᱾ ᱟᱨ ᱤᱧ ᱪᱮᱫᱟᱜ ᱤᱧ ᱚᱞᱚᱜᱼᱟ ᱵᱟ? ᱥᱟᱹᱨᱤᱜᱮ, ᱟᱞᱟᱝ ᱜᱮ ᱟᱹᱰᱤ ᱵᱟᱹᱲᱤᱡ ᱞᱟᱝ ᱠᱟᱹᱢᱤ ᱟᱠᱟᱫᱼᱟ᱾ ᱟᱞᱟᱝ ᱞᱟᱝ ᱧᱩᱭᱮᱫ ᱛᱮᱜᱮ ᱱᱩᱠᱤᱱ ᱜᱤᱫᱽᱨᱟᱹ ᱦᱚᱸᱠᱤᱱ ᱪᱮᱫ ᱮᱱᱟ ᱟᱨ ᱱᱚᱜᱼᱚ ᱱᱚᱝᱠᱟ ᱠᱤᱱ ᱰᱟᱢᱟᱰᱳᱞ ᱩᱛᱟᱹᱨ ᱮᱱᱟ᱾ ᱥᱟᱹᱨᱤᱜᱮ, ᱛᱮᱦᱮᱧ ᱠᱷᱚᱱᱟᱜ ᱟᱞᱟᱝ ᱧᱩ ᱞᱟᱝ ᱵᱟᱹᱜᱤᱭᱟ ᱟᱨ ᱱᱩᱠᱤᱱ ᱜᱤᱫᱽᱨᱟᱹ ᱞᱟᱝ ᱚᱞ ᱚᱪᱚ ᱠᱤᱱᱟ ᱟᱨ ᱥᱮᱬᱟ ᱦᱚᱲ ᱞᱟᱝ ᱵᱮᱱᱟᱣ ᱠᱤᱱᱟ᱾ ᱴᱷᱤᱠ ᱮᱢ ᱢᱮᱱ ᱟᱠᱟᱫᱼᱟ, ᱚᱱᱠᱟ ᱜᱮᱞᱟᱝ ᱠᱟᱹᱢᱤᱭᱟ᱾ ᱦᱳᱭ᱾ ᱵᱚᱭᱦᱟ ᱠᱚ, ᱱᱚᱜᱼᱚᱭ ᱱᱚᱝᱠᱟ ᱟᱹᱞᱤᱧ ᱞᱮᱠᱟ ᱟᱞᱚᱯᱮ ᱜᱟᱹᱞᱛᱤᱭᱟ᱾ ᱟᱵᱚ ᱥᱮᱬᱟ ᱦᱚᱲ ᱠᱚ ᱡᱩᱫᱤ ᱵᱚᱱ ᱧᱩᱭᱟ, ᱜᱤᱫᱽᱨᱟᱹ ᱦᱚᱸ ᱚᱱᱟ ᱜᱮᱠᱚ ᱪᱮᱫᱚᱜᱼᱟ᱾ ᱚᱱᱟᱛᱮ ᱟᱵᱚ ᱦᱚᱸ ᱧᱩ ᱵᱚ ᱵᱟᱹᱜᱤᱭᱟ ᱟᱨ ᱜᱤᱫᱽᱨᱟᱹ ᱯᱤᱫᱽᱨᱟᱹ ᱚᱠᱟ ᱞᱮᱠᱟᱛᱮ ᱵᱚ ᱦᱟᱨᱟ ᱵᱩᱨᱩ ᱠᱚᱣᱟ, ᱵᱩᱜᱤ ᱦᱚᱲ ᱵᱚ ᱵᱮᱱᱟᱣ ᱠᱚᱣᱟ, ᱚᱱᱟ ᱞᱟᱹᱜᱤᱫ ᱵᱚ ᱨᱤᱠᱟᱹᱭᱟ᱾ ᱢᱟ ᱛᱚᱵᱮ ᱡᱚᱦᱟᱨ᱾ ᱟᱞᱮᱭᱟᱜ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱵᱷᱤᱰᱤᱭᱳ ᱡᱩᱫᱤ ᱯᱮ ᱠᱩᱥᱤᱭᱟᱜ ᱠᱷᱟᱱ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱯᱮ᱾ ᱥᱟᱵᱥᱠᱨᱟᱭᱤᱵ ᱞᱟᱹᱜᱤᱫ ᱫᱚ ᱟᱞᱚ ᱯᱮ ᱦᱤᱲᱤᱧᱟ᱾